ᱛᱮᱦᱮᱧ ᱫᱚ ᱤᱧ ᱮᱠᱞᱟ ᱛᱮᱜᱮ ᱡᱚᱛᱚ ᱥᱟᱢᱴᱟᱣ ᱦᱩᱭᱩᱜ ᱛᱤᱧᱟᱹ ᱱᱟᱦᱟᱜ᱾ ᱦᱳᱭ, ᱮᱠᱞᱟ᱾ ᱡᱚᱦᱟᱨ ᱜᱮ ᱥᱟᱱᱟᱢ ᱠᱚ, ᱟᱨ ᱛᱮᱦᱮᱧ ᱟᱨ ᱢᱤᱫᱴᱤᱡ ᱱᱟᱣᱟ ᱵᱞᱚᱜ ᱥᱟᱶᱛᱮ ᱥᱚᱨᱮᱱ ᱢᱟᱱᱰᱤ ᱵᱞᱚᱜᱥ ᱨᱮ ᱟᱯᱮ ᱠᱚ ᱟᱛᱟᱝ ᱫᱟᱨᱟᱢ᱾ ᱟᱨ ᱱᱤᱛᱚᱜ ᱛᱮᱦᱮᱧ ᱥᱮᱛᱟᱜ ᱨᱮᱭᱟᱜ ᱚᱠᱛᱚ ᱦᱩᱭᱩᱜ ᱠᱟᱱᱟ 7:30᱾ ᱟᱨ ᱱᱤᱛᱚᱜ ᱜᱮ ᱤᱧᱤᱧ ᱵᱮᱨᱮᱫ ᱩᱰᱩᱠ ᱟᱠᱟᱱ ᱛᱮ ᱱᱚᱛᱮ ᱨᱤᱧ ᱫᱩᱲᱩᱵ ᱟᱠᱟᱱᱟ ᱱᱚᱜᱼᱚᱭ ᱪᱷᱟᱴᱠᱟ ᱥᱮᱫ ᱨᱮ᱾ ᱦᱮᱸ, ᱯᱩᱨᱟᱹ ᱜᱷᱟᱹᱲᱤᱡ ᱤᱧ ᱡᱟᱹᱯᱤᱫ ᱞᱮᱫᱟ᱾ ᱵᱟᱝᱟ, 5ᱴᱟ ᱨᱮ ᱵᱮᱨᱮᱫ ᱞᱮᱱᱟ, ᱟᱵᱟᱨ ᱫᱚᱦᱲᱟ ᱡᱟᱹᱯᱤᱫ᱾ ᱪᱮᱫ ᱞᱟᱡᱟ ᱯᱟᱲᱟ ᱜᱮ ᱵᱩᱡᱷᱟᱹᱣ ᱫᱤᱧ ᱞᱟᱹᱭ ᱠᱮᱫᱟ᱾ ᱚᱱᱟ ᱠᱚᱫᱚ ᱡᱟᱦᱟᱱ ᱜᱮ᱾ ᱟᱨ ᱛᱮᱦᱮᱧ ᱫᱚ ᱡᱷᱚᱛᱚ ᱥᱠᱩᱞ ᱠᱚ ᱪᱟᱞᱟᱜ ᱠᱟᱱ ᱛᱟᱞᱮᱭᱟ, ᱥᱟᱯᱲᱟᱜ ᱠᱟᱱᱟ ᱠᱚ ᱚᱲᱟᱜ ᱥᱮᱫ ᱨᱮ᱾ ᱟᱨ ᱱᱚᱛᱮ ᱜᱮ ᱱᱤᱛᱚᱜ ᱜᱤᱧ ᱩᱰᱩᱠ ᱜᱚᱫ ᱟᱠᱟᱱᱟ ᱤᱧ ᱫᱚ᱾ ᱱᱚᱛᱮ ᱢᱮᱨᱚᱢ ᱠᱚ ᱧᱮᱞᱮᱫ ᱠᱚᱣᱟ, ᱪᱮᱫᱟᱜ ᱥᱮ ᱛᱮᱦᱮᱧ ᱫᱚ ᱤᱧ ᱮᱠᱞᱟ ᱛᱮᱜᱮ ᱡᱚᱛᱚ ᱥᱟᱢᱴᱟᱣ ᱦᱩᱭᱩᱜ ᱛᱤᱧᱟᱹ ᱱᱟᱦᱟᱜ᱾ ᱦᱳᱭ, ᱮᱠᱞᱟ ᱤᱧ ᱱᱟᱦᱟᱜ ᱟᱹᱰᱤ ᱡᱳᱨ ᱢᱮᱛᱟ ᱠᱚ ᱠᱟᱱ ᱛᱟᱦᱮᱱᱟᱹᱧ, "ᱟᱞᱚᱯᱮ ᱪᱟᱞᱟᱜᱼᱟ, ᱵᱟᱠᱷᱟᱱ ᱛᱮᱦᱮᱧ ᱫᱚ ᱥᱠᱩᱞ", ᱞᱟᱹᱭ ᱫᱟᱠᱚ, "ᱵᱟᱝ, ᱪᱟᱞᱟᱜ ᱜᱮᱭᱟᱞᱮ᱾" ᱟᱨ ᱯᱷᱚᱨᱢ ᱯᱷᱤᱞᱟᱯ ᱠᱚ ᱦᱩᱭᱩᱜ ᱠᱟᱱ ᱛᱟᱞᱮᱭᱟ, ᱞᱮ ᱪᱟᱞᱟᱜ ᱜᱮᱭᱟᱞᱮ᱾ ᱴᱷᱤᱠ ᱜᱮᱭᱟ, ᱛᱟᱦᱚᱞᱮ ᱪᱮᱫ ᱤᱧ ᱞᱟᱹᱭᱟ, ᱟᱫᱚ ᱪᱟᱞᱟᱜ ᱯᱮ ᱢᱟ, ᱤᱧ ᱦᱮᱡ ᱟᱠᱟᱱᱟ ᱟᱨ ᱪᱟᱞᱟᱜ ᱠᱟᱱᱟ ᱯᱮ᱾ ᱟᱫᱚ ᱟᱹᱲᱤᱥ ᱦᱚᱸᱧ ᱟᱹᱲᱤᱥᱚᱜ ᱠᱟᱱ ᱜᱮᱭᱟ, ᱢᱮᱱᱠᱷᱟᱱ ᱪᱟᱞᱟᱣ ᱦᱚᱸ ᱦᱩᱭᱩᱜ ᱜᱮᱭᱟ ᱥᱮ᱾ ᱛᱚ ᱚᱱᱟ ᱫᱚ ᱡᱟᱦᱟᱸ ᱠᱟᱱ ᱜᱮ᱾ ᱟᱨ ᱪᱮᱫ ᱤᱧ ᱞᱟᱹᱭᱟ, ᱡᱟᱦᱟᱸᱭ ᱠᱚ ᱱᱚᱣᱟ ᱪᱮᱱᱮᱞ ᱨᱮ ᱱᱟᱣᱟ ᱜᱮᱭᱟ ᱯᱮ, ᱛᱚ ᱱᱤᱦᱟᱹᱛᱤ ᱥᱟᱵᱥᱠᱨᱟᱭᱤᱵ ᱛᱟᱵᱚᱱ ᱯᱮ ᱵᱷᱟᱹᱭ, ᱱᱟᱥᱮ ᱫᱟᱭᱟ ᱫᱩᱞᱟᱹᱲ ᱦᱟᱹᱴᱤᱧᱟᱹᱧ ᱯᱮ ᱤᱧ ᱦᱚᱸ᱾ ᱟᱨ ᱮᱦᱚᱵ ᱠᱷᱚᱱ ᱢᱩᱪᱟᱹᱫ ᱫᱷᱟᱹᱨᱤᱡ ᱵᱷᱤᱰᱤᱭᱳ ᱨᱮ ᱛᱚᱸᱜᱮ ᱛᱟᱦᱮᱱ ᱛᱟᱵᱚᱱ ᱯᱮ᱾ ᱢᱟ ᱛᱚᱵᱮ ᱛᱮᱦᱮᱧᱟᱜ ᱵᱷᱤᱰᱤᱭᱳ ᱱᱚᱰᱮ ᱠᱷᱚᱱᱟᱜ ᱜᱮᱵᱚ ᱥᱴᱟᱨᱴ ᱠᱟᱜ ᱞᱮᱜᱮ᱾ ᱛᱚ ᱫᱮᱞᱟ ᱞᱟᱦᱟ ᱥᱮᱫ ᱵᱚᱱ ᱧᱮᱞᱟ᱾ ᱫᱟᱠᱟ ᱡᱚᱡᱚᱢ ᱠᱟᱱᱟ ᱯᱩᱨᱟᱹ ᱩᱠᱩ ᱩᱠᱩ ᱛᱮ᱾ ᱟᱨ ᱢᱤᱫᱴᱤᱡ ᱠᱟᱱᱟ, ᱵᱮᱴᱟ ᱚᱠᱟᱭᱱᱟ? ᱪᱚᱞᱚ, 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 ᱨᱟᱦᱮᱲ ᱠᱚᱧ ᱡᱚᱢ ᱦᱚᱪᱚ ᱠᱚᱣᱟ ᱱᱟᱦᱟᱜ᱾ ᱱᱟᱛᱮ, ᱱᱟᱛᱮ, ᱱᱟᱛᱮ᱾ ᱱᱤᱛᱚᱜ ᱨᱮᱜᱮ ᱢᱮᱨᱚᱢ ᱥᱮ ᱜᱚᱰᱟ ᱥᱮᱫ ᱨᱮᱞᱮ ᱪᱤᱸᱰᱤ ᱠᱟᱠᱚ ᱠᱟᱱᱟ᱾ ᱱᱤᱛᱚᱜ ᱠᱷᱚᱱ ᱫᱚ ᱵᱟᱠᱚ ᱟᱹᱛᱤᱧᱟ, ᱛᱟᱣ ᱦᱚᱸ ᱱᱟᱜ ᱚᱱᱛᱮ ᱨᱮᱜᱮ ᱞᱮ ᱤᱫᱤ ᱠᱟᱠᱚ ᱠᱟᱱᱟ᱾ ᱪᱮᱫᱟᱜ ᱥᱮ 8ᱴᱟ ᱠᱷᱟᱱ ᱜᱮ ᱱᱟᱜ ᱩᱱᱤ ᱦᱚᱸ, ᱢᱟᱱᱮ 8ᱴᱟ ᱫᱚ ᱦᱩᱭ ᱠᱟᱱ ᱜᱮᱭᱟ, ᱛᱟᱣ ᱦᱚᱸ ᱱᱟᱜ ᱦᱩᱰᱤᱧ ᱦᱚᱸ ᱱᱟᱜ ᱥᱠᱩᱞ ᱪᱟᱞᱟᱜᱼᱟ, ᱢᱟᱱᱮ ᱵᱟᱹᱵᱩ ᱦᱚᱸ, ᱟᱨ ᱦᱟᱹᱱᱠᱤᱱ ᱢᱟ ᱪᱟᱞᱟᱣ ᱱᱟᱹᱠᱤᱱ᱾ ᱠᱷᱟᱱ ᱱᱩᱭ ᱦᱚᱸ ᱪᱟᱞᱟᱣ ᱞᱮᱱᱠᱷᱟᱱ ᱤᱧ ᱮᱠᱞᱟ ᱛᱮ ᱱᱟᱜ ᱢᱮᱨᱚᱢ ᱪᱤᱸᱰᱤᱭᱟᱹ ᱠᱚ ᱵᱟᱹᱧ ᱫᱟᱲᱮᱭᱟᱠᱚᱣᱟ᱾ ᱪᱮᱫᱟᱜ ᱥᱮ ᱤᱧ ᱫᱚ ᱫᱤᱱ ᱵᱟᱹᱧ ᱜᱩᱯᱤ ᱟᱠᱟᱫ ᱠᱚᱣᱟ ᱥᱮ, ᱛᱚ ᱚᱱᱟ ᱠᱷᱟᱹᱛᱤᱨ ᱯᱚᱥᱲᱟᱧ ᱠᱟᱱᱟ ᱠᱚ᱾ ᱦᱚᱞᱟ ᱦᱚᱸ ᱥᱚᱛᱚ ᱠᱚ ᱠᱩᱲᱫᱟᱹᱧ ᱠᱟᱱ ᱛᱟᱦᱮᱱᱟ᱾ ᱛᱚ ᱞᱟᱹᱭ ᱫᱟᱹᱧ ᱪᱚᱧ ᱤᱫᱤ ᱜᱚᱲᱚ ᱦᱚᱴᱚ ᱟᱢᱟ, ᱛᱟᱨᱯᱚᱨᱮ ᱟᱨ ᱧᱮᱞ ᱠᱚᱢᱮ ᱱᱟᱦᱟᱜ ᱟᱢᱜᱮ ᱪᱤᱸᱰᱤᱭᱟᱹ, ᱢᱟᱱᱮ ᱩᱪᱟᱹᱲ ᱠᱚᱢᱮ ᱱᱟᱦᱟᱜ᱾ ᱟᱨ ᱱᱤᱛᱚᱜ ᱤᱫᱤ ᱛᱮ ᱤᱫᱤ ᱜᱚᱲᱚ ᱟᱢ ᱠᱟᱹᱱᱟᱹᱧ᱾ ᱟᱨ ᱱᱩᱭ ᱧᱮᱞᱮ ᱯᱮ, ᱦᱮᱡ ᱵᱟᱭ ᱦᱤᱡᱩᱜ ᱠᱟᱱᱟ᱾ ᱦᱤᱡᱩᱜ ᱢᱮ᱾ ᱚᱱᱟ ᱪᱤᱠᱟᱹ ᱱᱤᱛᱚᱜ ᱨᱮᱜᱮ ᱜᱚᱲᱚᱣᱟᱹᱧ ᱠᱟᱱᱟ᱾ ᱟᱡ ᱱᱟᱦᱟᱜ ᱥᱠᱩᱞ ᱪᱟᱞᱟᱜᱼᱟᱭ ᱥᱮ, ᱟᱫᱚ ᱫᱩᱠ ᱜᱤᱧ ᱵᱩᱡᱷᱟᱹᱣᱮᱫᱼᱟ, ᱡᱚᱛᱚ ᱦᱚᱲ ᱠᱚ ᱵᱟᱹᱜᱤ ᱦᱚᱴᱚᱣᱟᱹᱧ ᱠᱟᱱᱟ᱾ ᱦᱤᱡᱩᱜ ᱢᱮ ᱢᱮᱨᱚᱢ, ᱠᱷᱩᱱᱴᱤ ᱫᱚ ᱱᱚᱛᱮ ᱨᱮᱫᱚ ᱵᱟᱹᱪᱩᱜ ᱫᱚ᱾ ᱩᱱᱤ ᱫᱚ ᱦᱚᱯᱚᱱᱤᱡ ᱫᱚ ᱵᱟᱞᱮ ᱪᱟᱹᱸᱰᱤᱭᱟᱹ ᱠᱟᱱᱟ, ᱩᱱᱤ ᱫᱚ ᱱᱟᱦᱟᱜ ᱟᱡ ᱟᱭᱳ ᱛᱟᱠᱚ ᱜᱮ ᱦᱚᱨᱚᱜ ᱟᱠᱚᱣᱟᱭ᱾ ᱱᱩᱭ ᱫᱚ ᱢᱮᱨᱚᱢ ᱠᱚ ᱤᱫᱤ ᱵᱟᱲᱟ ᱦᱚᱴᱚ ᱠᱟᱛᱮ ᱤᱧ ᱫᱚ ᱪᱟᱞᱟᱜ ᱠᱟᱹᱱᱟᱹᱧ ᱛᱟᱵᱚ ᱠᱷᱟᱲᱭᱟᱥᱚᱞ ᱥᱮᱫ᱾ ᱟᱨ ᱱᱚᱜᱼᱚᱭ ᱛᱤᱧ ᱥᱟᱭᱠᱮᱞ, ᱱᱚᱣᱟ ᱫᱚ ᱵᱷᱩᱜᱟᱹᱜ ᱥᱤᱴ, ᱵᱷᱩᱜᱟᱹᱜ ᱫᱚ ᱵᱟᱝ, ᱱᱤᱭᱟᱹ ᱛᱮ ᱚᱪᱚᱜ ᱠᱟᱱᱟ᱾ ᱛᱚ ᱪᱚᱞᱚ, ᱟᱹᱰᱤ ᱫᱤᱱ ᱯᱚᱨᱮ ᱱᱟᱦᱟᱜ ᱱᱚᱝᱠᱟᱱᱟᱜ ᱯᱷᱨᱮᱢ ᱥᱟᱭᱠᱮᱞ ᱤᱧ ᱪᱟᱹᱞᱩᱭᱮᱫᱟ᱾ ᱪᱟᱞᱟᱣ ᱞᱮᱱ ᱜᱮ ᱠᱷᱟᱲᱭᱟᱥᱚᱞ ᱨᱮᱜᱮ ᱫᱚᱠᱟᱱ ᱫᱚ, ᱟᱞᱮ ᱴᱚᱞᱟ ᱨᱮᱫᱚ ᱵᱟᱹᱪᱩᱜᱼᱟ, ᱚᱱᱟ ᱠᱷᱟᱹᱛᱤᱨ ᱫᱚᱠᱟᱱ ᱜᱮ ᱪᱟᱞᱟᱜ ᱦᱩᱭᱩᱜ ᱠᱟᱱᱟ᱾ ᱟᱹᱰᱤ ᱫᱚ ᱵᱟᱭ ᱥᱟᱺᱜᱤᱧ ᱥᱟᱺᱜᱤᱧᱟ, ᱥᱩᱨ ᱥᱩᱨ ᱜᱮᱭᱟ᱾ ᱱᱚᱣᱟ ᱢᱤᱫᱴᱤᱡ ᱢᱟᱴᱷ ᱢᱮᱱᱟᱜᱼᱟ ᱥᱮ, ᱱᱚᱝᱠᱟᱛᱮ ᱱᱤᱭᱟᱹ ᱢᱟᱴᱷ ᱦᱟᱱᱟ ᱯᱟᱨᱚᱢ ᱱᱚᱣᱟ ᱯᱟᱨᱚᱢ ᱜᱮ ᱟᱞᱮᱭᱟᱜ ᱴᱚᱞᱟ ᱟᱨ ᱠᱷᱟᱲᱭᱟᱥᱚᱞ ᱴᱚᱞᱟ ᱦᱟᱱᱟ ᱥᱟᱦᱟ ᱱᱟᱦᱟ ᱥᱟᱦᱟ ᱜᱮᱭᱟ᱾ ᱟᱞᱮ ᱴᱚᱞᱟ ᱫᱚ ᱦᱩᱰᱤᱧ ᱜᱮᱭᱟ ᱥᱮ, ᱛᱚ ᱚᱱᱟ ᱠᱷᱟᱹᱛᱤᱨ ᱚᱸᱰᱮ ᱫᱚ ᱫᱚᱠᱟᱱ ᱠᱚᱫᱚ ᱪᱮᱫ ᱦᱚᱸ ᱵᱟᱹᱱᱩᱜ ᱜᱮᱭᱟ᱾ ᱡᱟ ᱠᱤᱪᱷᱩ ᱡᱟᱦᱟᱱᱟᱜ ᱠᱷᱟᱲᱭᱟᱥᱚᱞ, ᱵᱟᱝᱠᱷᱟᱱ ᱢᱟᱨᱟᱝ ᱴᱚᱞᱟ ᱜᱮᱞᱮ ᱪᱟᱞᱟᱜᱼᱟ, ᱡᱟᱦᱟᱸ ᱫᱚ ᱨᱟᱹᱣᱛᱟᱲᱟ ᱢᱮᱱᱛᱮ ᱵᱚᱱ ᱵᱟᱲᱟᱭᱟ᱾ ᱫᱚᱠᱟᱱ ᱠᱷᱚᱱᱟᱜ ᱫᱚ ᱱᱤᱭᱟᱹ ᱵᱚ ᱟᱹᱜᱩ ᱠᱮᱫᱟ, ᱱᱚᱣᱟ ᱢᱮᱱᱟᱜᱼᱟ 10ᱴᱤ᱾ ᱟᱨ ᱱᱤᱭᱟᱹ, ᱱᱚᱣᱟ ᱫᱚ ᱠᱟᱱᱟ ᱢᱟᱞᱯᱩᱣᱟᱹ, ᱵᱟᱨᱭᱟ ᱜᱮ ᱛᱟᱦᱮᱸ ᱞᱮᱱᱟ, ᱱᱤᱭᱟᱹ ᱜᱤᱧ ᱟᱹᱜᱩ ᱠᱮᱫᱟ᱾ ᱟᱨ ᱱᱤᱛᱚᱜ ᱢᱟ ᱥᱟᱨᱮᱡ ᱦᱚᱸ ᱵᱟᱨ ᱦᱚᱲ ᱜᱮᱞᱤᱧ ᱥᱟᱨᱮᱡ ᱠᱟᱱ ᱫᱚ, ᱚᱱᱟ ᱠᱷᱟᱹᱛᱤᱨ ᱵᱟᱨᱭᱟᱧ ᱧᱟᱢ ᱠᱮᱫᱟ, ᱚᱱᱟᱜᱤᱧ ᱟᱹᱜᱩ ᱠᱮᱫᱟ᱾ ᱟᱨ 10 ᱴᱟᱠᱟ ᱜᱮ ᱛᱟᱦᱮᱸ ᱞᱮᱱᱟ ᱥᱮ ᱤᱧ ᱴᱷᱮᱱ᱾ ᱥᱤᱢ ᱧᱮᱞ ᱠᱚᱯᱮ, ᱱᱩᱠᱩ ᱥᱮ ᱫᱩᱣᱟᱹᱨ ᱜᱮ ᱵᱟᱠᱚ ᱵᱟᱹᱜᱤ ᱠᱟᱱᱟ, ᱯᱩᱨᱟᱹ ᱟᱹᱲᱤᱥ ᱪᱟᱵᱟᱭᱮᱱᱟᱹᱧ ᱱᱩᱠᱩ ᱥᱟᱦᱟ ᱥᱟᱦᱟ ᱛᱮ᱾ ᱱᱩᱠᱤᱱ ᱟᱨᱦᱚᱸ ᱵᱟᱨᱭᱟ ᱯᱮᱭᱟ ᱠᱚ ᱞᱟᱭᱤᱱ ᱟᱠᱟᱱᱟ, ᱟᱨ ᱱᱩᱭ ᱵᱚᱞᱚ ᱞᱟᱹᱜᱤᱫ ᱢᱟ ᱚᱨᱚᱥᱚᱨᱚᱜ ᱠᱟᱱᱟ, ᱟᱨ ᱢᱤᱫᱴᱟᱝ ᱫᱚ ᱵᱚᱞᱚ ᱟᱠᱟᱱᱟ ᱡᱟᱹᱱᱤᱡ ᱠᱷᱟᱱ ᱫᱚ᱾ ᱥᱟᱨᱟ ᱜᱷᱟᱹᱲᱤᱡ ᱤᱧ ᱞᱟᱜᱟᱭᱮᱫ ᱠᱚᱣᱟ, ᱛᱟ ᱦᱚᱸ᱾ ᱤᱧ ᱢᱟ ᱡᱚᱢ ᱡᱤᱨᱟᱹᱣ ᱵᱟᱲᱟᱭᱮᱱᱟᱹᱧ, ᱟᱹᱰᱤ ᱜᱷᱟᱹᱲᱤᱡ ᱜᱮ ᱦᱩᱭᱱᱟ, 11:30ᱴᱟ ᱦᱩᱭ ᱜᱚᱫ ᱮᱱᱟ ᱛᱟᱵᱚᱱ ᱱᱤᱛᱚᱜ᱾ ᱟᱨ ᱢᱮᱨᱚᱢ ᱫᱟᱜ ᱛᱤᱧ ᱤᱫᱤᱭᱟᱠᱚ ᱞᱟᱹᱜᱤᱫ ᱢᱟᱲᱟᱝ ᱨᱮ ᱨᱮᱰᱤ ᱠᱤᱫᱟᱹᱧ ᱱᱚᱜᱼᱚᱭ ᱵᱟᱹᱞᱴᱤᱱ ᱨᱮ᱾ ᱱᱚᱰᱮ ᱫᱚ ᱫᱟᱜ ᱛᱮᱫ ᱥᱟᱶᱛᱮ ᱵᱩᱞᱩᱝ ᱢᱮᱥᱟ ᱟᱠᱟᱫ ᱠᱚᱣᱟᱹᱧ᱾ ᱯᱩᱨᱟᱹ ᱢᱮᱨᱚᱢ ᱥᱮ ᱯᱩᱨᱟᱹ ᱦᱚᱲ ᱞᱮᱠᱟ ᱜᱮ ᱱᱚᱰᱮ ᱡᱚᱛᱚᱱ ᱦᱩᱭᱩᱜᱼᱟ᱾ ᱱᱚᱰᱮᱱ ᱠᱚ ᱢᱮᱨᱚᱢ ᱢᱟᱛᱚ ᱪᱚᱠᱞᱮᱴ ᱦᱚᱸᱠᱚ ᱡᱚᱢᱟ ᱵᱷᱟᱹᱭ, ᱟᱢ ᱡᱟᱦᱟᱸᱢ ᱡᱚᱢᱟ ᱚᱱᱟ ᱜᱮ ᱱᱩᱠᱩ ᱦᱚᱸᱠᱚ ᱡᱚᱢᱟ᱾ ᱛᱚ ᱟᱹᱰᱤ ᱜᱷᱟᱹᱲᱤᱡ ᱜᱮ ᱦᱩᱭᱱᱟ ᱫᱟᱜ ᱠᱚ ᱛᱮᱛᱟᱝ ᱟᱠᱟᱫ ᱠᱚ᱾ ᱱᱚᱣᱟ ᱫᱟᱜ ᱢᱟᱲᱟᱝ ᱤᱧ ᱤᱫᱤᱭᱟᱠᱚ ᱞᱮᱠᱚ ᱜᱮ᱾ ᱟᱨ ᱜᱚᱨᱚᱢ ᱢᱟ ᱜᱚᱨᱚᱢ ᱵᱩᱡᱷᱟᱹᱜ ᱠᱟᱱᱟ, ᱯᱩᱨᱟᱹ ᱰᱷᱮᱨ ᱩᱫᱽᱜᱟᱹᱨ ᱠᱟᱱᱟ ᱛᱮᱦᱮᱧ ᱫᱚ ᱟᱹᱰᱤ ᱥᱚᱠᱛᱚ᱾ ᱟᱨ ᱱᱟᱥᱮ ᱨᱤᱢᱤᱞ ᱠᱟᱜᱼᱟᱭ, ᱨᱤᱢᱤᱞ ᱫᱟᱭ, ᱥᱤᱛᱩᱝ ᱫᱟᱭ ᱥᱚᱸᱜᱮ ᱥᱚᱸᱜᱮ᱾ ᱯᱩᱨᱟᱹ ᱥᱩᱱᱟ ᱥᱩᱱᱟ ᱜᱮ ᱵᱩᱡᱷᱟᱹᱜ ᱠᱟᱱᱟ, ᱮᱠᱞᱟ ᱜᱤᱭᱟᱹᱧ ᱥᱮ, ᱵᱮᱥ ᱵᱟᱹᱧ ᱵᱩᱡᱷᱟᱹᱣᱮᱫᱼᱟ᱾ ᱩᱱᱟᱹᱜ ᱥᱮᱬᱟ ᱚᱲᱟᱜ ᱨᱮ ᱮᱠᱞᱟ ᱜᱮ ᱦᱤᱱᱟᱹᱧᱟ᱾ ᱟᱨ ᱧᱮᱞ ᱫᱟᱯᱮ ᱛᱚ, ᱱᱚᱰᱮ ᱢᱟᱞᱦᱟᱱ, ᱢᱟᱞᱦᱟᱱ ᱢᱮᱱᱟᱜᱼᱟ, ᱢᱟᱞᱦᱟᱱ᱾ ᱢᱟᱞᱦᱟᱱ ᱰᱩᱸᱵᱩᱜ ᱡᱚᱢ ᱦᱤᱡᱩᱜ ᱯᱮ ᱛᱟᱵᱚᱱ ᱱᱟᱦᱟᱜ, ᱡᱚᱠᱷᱚᱱ ᱡᱚᱜᱼᱟ ᱛᱚᱠᱷᱚᱱ᱾ ᱱᱤᱛ ᱫᱚ ᱟᱹᱣᱨᱤ ᱡᱚᱜ ᱫᱚ᱾ ᱦᱟᱯᱮ, ᱪᱮᱫ ᱞᱮᱠᱟᱭ ᱵᱮᱫᱷᱟᱣ ᱟᱠᱟᱱᱟ ᱱᱩᱭ ᱢᱮᱨᱚᱢ? ᱱᱚᱣᱟ ᱠᱷᱟᱹᱱᱴᱩ ᱪᱟᱵᱟ ᱟᱠᱟᱱᱟᱭ᱾ ᱱᱩᱠᱩᱣᱟᱜ ᱨᱮᱯᱮᱡ ᱚᱠᱚᱭ ᱧᱮᱞᱟ? ᱡᱚᱠᱷᱚᱱ ᱰᱷᱮᱨ ᱛᱟᱦᱮᱸ ᱠᱟᱱᱟ ᱛᱚᱠᱷᱚᱱ ᱫᱚ ᱵᱟᱠᱚ ᱧᱩᱭᱫᱟ, ᱱᱤᱛᱚᱜ ᱡᱚᱠᱷᱚᱱ ᱦᱤᱨᱤᱡ ᱟᱹᱫᱷᱤ ᱠᱮᱫᱟ ᱠᱚ, ᱢᱤᱫ ᱴᱷᱮᱱ ᱜᱮ ᱵᱚᱦᱚᱜ ᱠᱚ ᱥᱟᱢᱵᱟᱣ ᱮᱫᱟ ᱡᱚᱛᱚ᱾ ᱯᱩᱨᱟᱹ ᱨᱮᱯᱮᱡ ᱯᱮ ᱯᱩᱨᱟᱹ᱾ ᱪᱟᱵᱟᱣ ᱠᱟᱱᱟ ᱛᱟᱣ ᱦᱚᱸ᱾ ᱵᱷᱟᱹᱭ, ᱞᱟᱡᱟ ᱯᱟᱲᱟ ᱠᱟᱛᱷᱟ ᱪᱮᱫ ᱤᱧ ᱞᱟᱹᱭᱟ, ᱛᱮᱦᱮᱧ ᱫᱚ ᱚᱲᱟᱜ ᱨᱮ ᱮᱠᱞᱟ ᱜᱤᱧ ᱛᱟᱦᱮᱸ ᱞᱮᱱᱟ ᱥᱮ, ᱯᱩᱨᱟᱹᱧ ᱮᱠᱞᱟ ᱟᱠᱟᱱᱟ᱾ ᱛᱟᱨᱯᱚᱨᱮ ᱵᱞᱚᱜ ᱦᱚᱸ ᱵᱷᱟᱹᱜᱤ ᱛᱮ ᱵᱟᱹᱧ ᱵᱮᱱᱟᱣ ᱞᱮᱫᱟ᱾ ᱤᱱᱟᱹ ᱯᱚᱨᱮ ᱫᱚ ᱛᱤᱠᱤᱱ ᱯᱚᱨᱮ ᱫᱚ ᱪᱮᱫ ᱥᱮ ᱟᱹᱲᱤᱥ ᱟᱹᱲᱤᱥ ᱜᱤᱧ ᱵᱩᱡᱷᱟᱹᱣᱟ᱾ ᱛᱟᱨᱯᱚᱨᱮ ᱢᱟᱧ ᱜᱤᱛᱤᱡ ᱮᱱᱟ, ᱟᱫᱚ ᱩᱢ ᱦᱚᱸ ᱵᱟᱹᱧ ᱩᱢ ᱞᱮᱱᱟ, ᱪᱮᱫ ᱦᱚᱸ ᱵᱟᱝᱟ᱾ ᱤᱧ ᱫᱚᱢᱮ ᱮᱠᱞᱟ ᱜᱤᱧ ᱴᱷᱤᱠᱟᱹᱜ ᱛᱟᱦᱮᱱᱟ, ᱡᱚᱛᱚ ᱦᱚᱲ ᱥᱠᱩᱞ ᱠᱚ ᱪᱟᱞᱟᱣ ᱞᱮᱱᱟ, ᱟᱹᱰᱤ ᱫᱩᱠ ᱜᱤᱧ ᱵᱩᱡᱷᱟᱹᱣᱮᱫ ᱛᱟᱦᱮᱱᱟ᱾ ᱟᱨ ᱱᱤᱛᱚᱜ ᱢᱟ ᱯᱩᱨᱟᱹ ᱟᱹᱭᱩᱵ ᱟᱠᱟᱱᱟ, ᱛᱚ ᱱᱤᱛᱚᱜᱟᱜ ᱠᱟᱹᱢᱤ ᱦᱚᱨᱟ ᱠᱚ ᱠᱟᱹᱢᱤ ᱦᱩᱭᱩᱜ ᱠᱟᱱᱟ᱾ ᱟᱨ ᱤᱧ ᱫᱚᱧ ᱯᱟᱹᱲᱦᱟᱹᱣ ᱧᱚᱜ ᱠᱟᱱᱟ᱾ ᱱᱚᱰᱮ ᱥᱤᱢ ᱡᱚᱢᱟᱜ ᱠᱚᱠᱚ ᱡᱚᱢ ᱮᱫᱟ ᱥᱮ, ᱟᱫᱚ ᱱᱩᱠᱩ ᱜᱤᱧ ᱧᱮᱞ ᱵᱟᱲᱟᱭᱮᱫ ᱠᱚᱣᱟ᱾ ᱵᱚᱦᱩᱛ ᱥᱟᱸᱜᱮ ᱜᱮᱭᱟ ᱠᱚ ᱥᱮ᱾ ᱟᱨ ᱱᱩᱭ ᱧᱮᱞᱮ ᱯᱮ ᱚᱠᱟ ᱞᱮᱠᱟ ᱡᱚᱜ ᱠᱟᱱᱟ᱾ ᱱᱩᱭ ᱫᱚ ᱡᱟᱦᱟᱸ ᱛᱮ ᱡᱚᱜᱟᱭ ᱥᱮ ᱚᱱᱟ ᱛᱮᱜᱮ ᱴᱩᱴᱩᱨᱮᱜᱼᱟ, ᱟᱞᱟᱫᱟ ᱛᱮᱫᱚ ᱮᱴᱟᱜᱟᱜ ᱫᱚ ᱵᱟᱭ ᱦᱟᱛᱟᱣᱟ, ᱡᱟᱢᱟ ᱛᱮᱜᱮ ᱴᱩᱴᱩᱨᱮᱜᱼᱟ᱾ ᱪᱮᱫ ᱥᱴᱟᱭᱤᱞ ᱛᱟᱢ ᱱᱚᱣᱟ ᱫᱚ? ᱪᱮᱫ ᱥᱴᱟᱭᱤᱞ ᱛᱟᱢ ᱱᱚᱣᱟ ᱫᱚ? ᱟᱫᱚ ᱵᱟᱭ ᱠᱚᱭᱚᱜᱟ ᱵᱷᱟᱹᱭ ᱱᱩᱭ ᱫᱚ᱾ ᱩᱸᱴ ᱞᱮᱠᱟ᱾ ᱠᱟᱹᱴᱤᱡ ᱠᱟᱹᱴᱤᱡᱟᱜ ᱡᱚᱱᱰᱨᱟ ᱞᱮ ᱯᱚᱴᱮ ᱟᱹᱜᱩ ᱠᱟᱫᱟ, ᱚᱱᱟ ᱫᱚ ᱱᱤᱛᱚᱜ ᱞᱮ ᱨᱟᱯᱟᱜ ᱞᱟᱹᱜᱤᱫᱚᱜᱼᱟ᱾ ᱢᱟᱱᱮ ᱥᱮᱬᱟ ᱥᱮᱬᱟ ᱫᱚ ᱵᱟᱭ ᱯᱚᱴ ᱞᱮᱱᱟ, ᱱᱤᱱᱟᱹᱜ ᱥᱮᱬᱟ ᱜᱮ, ᱠᱟᱹᱴᱤᱡ ᱠᱟᱹᱴᱤᱡ ᱜᱮ ᱯᱚᱴ ᱟᱠᱟᱱᱟ᱾ ᱱᱚᱜᱼᱚᱭ ᱛᱚ, ᱡᱟᱦᱟᱸ ᱠᱚᱫᱚ ᱥᱮᱬᱟ ᱜᱮ, ᱡᱟᱦᱟᱸ ᱠᱚᱫᱚ ᱠᱟᱹᱴᱤᱡ ᱜᱮ᱾ ᱫᱮᱥᱤ ᱵᱟᱞᱟ ᱡᱚᱱᱰᱨᱟ ᱠᱟᱱᱟ ᱛᱚ᱾ ᱪᱮᱫ ᱠᱟᱱᱟ ᱜᱩᱰᱩ? ᱟᱫᱚ ᱮᱠᱞᱟ ᱜᱮᱢ ᱡᱚᱢᱟ? ᱮᱠᱞᱟ ᱜᱮᱢ ᱡᱚᱢᱟ ᱵᱟ? ᱪᱩᱢᱲᱤ᱾ ᱮᱱᱟᱝ ᱢᱟ ᱫᱟᱬᱟᱱᱮᱢ ᱪᱟᱞᱟᱣ ᱠᱟᱱᱟ᱾ ᱚᱠᱚᱭ? ᱦᱟᱹᱴᱤᱧ ᱟᱠᱚᱢ ᱡᱚᱛᱚ ᱦᱚᱲ᱾ ᱚᱦᱚᱸ᱾ ᱟᱡ ᱛᱟᱹᱠᱤᱱ ᱫᱚᱠᱤᱱ ᱦᱮᱡ ᱮᱱᱟ ᱵᱷᱟᱸᱰᱟᱱ ᱚᱲᱟᱜ ᱠᱷᱚᱱ᱾ ᱚᱠᱟ ᱞᱮᱠᱟ ᱧᱮᱞᱚᱜ ᱠᱟᱱᱟ? ᱦᱮᱸ᱾ ᱩᱱᱟᱹᱜ ᱡᱷᱟᱹᱞ ᱠᱷᱚᱱᱟᱜ᱾ ᱫᱮ, ᱢᱟᱥᱮ᱾ ᱤᱧ ᱫᱚ ᱱᱚᱜᱼᱚ ᱱᱟᱧ ᱜᱟᱥᱟᱣᱮᱫᱼᱟ, ᱱᱚᱣᱟ ᱠᱟᱲᱪᱩᱧ ᱜᱟᱥᱟᱣᱮᱫᱼᱟ, ᱫᱟᱠᱟ ᱠᱟᱲᱪᱩ᱾ ᱵᱟᱵᱟ ᱛᱟᱹᱠᱤᱱ ᱫᱚ, ᱟᱭᱳ ᱛᱟᱹᱠᱤᱱ ᱫᱚ? ᱪᱟᱵᱟᱭᱮᱱᱟ᱾ ᱟᱫᱚ ᱠᱮᱪᱟᱜ ᱛᱮ ᱦᱟᱹᱴᱤᱧ ᱢᱮ᱾ ᱩᱱᱤᱧ ᱟᱹᱜᱩ ᱟᱠᱟᱫ ᱫᱚ᱾ ᱦᱳᱭ᱾ ᱦᱳᱭ, ᱟᱫᱚ ᱢᱤᱫᱴᱮᱱ ᱠᱟᱛᱮ ᱯᱮ ᱥᱟᱴᱟᱜᱼᱟ, ᱪᱮᱫ? ᱟᱹᱵᱤᱱ ᱫᱚ? ᱟᱹᱞᱤᱧ ᱢᱟᱞᱤᱧ ᱡᱚᱢᱟ᱾ ᱡᱚᱢ ᱩᱴᱷᱟᱹᱣ ᱠᱟᱛᱮ ᱞᱤᱧ ᱦᱮᱡ ᱟᱠᱟᱱᱟ᱾ ᱫᱚ ᱛᱟᱲᱤᱧ ᱢᱮ, ᱱᱚᱣᱟᱧ ᱜᱟᱥᱟᱣᱮᱫ ᱫᱚ ᱤᱧ ᱫᱚ ᱱᱚᱣᱟ᱾